ᱥᱟᱵ ᱧᱚᱜ ᱢᱮ᱾ ᱩᱱᱤ ᱫᱚ ᱪᱤᱞᱤ ᱦᱟᱹᱠᱩ ᱠᱟᱱᱟ? ᱩᱱᱤ ᱥᱟᱯᱚ ᱞᱮᱠᱟᱱᱤᱡ, ᱦᱳᱭ᱾ ᱱᱩᱭ ᱫᱚ ᱤᱧᱟᱹᱜ ᱵᱚᱱᱫᱤ᱾ ᱵᱚᱱᱫᱤ᱾ ᱟᱨ ᱩᱱᱤ ᱫᱚ? ᱱᱩᱭ ᱤᱧᱤᱧ ᱞᱟᱹᱭᱟ ᱯᱮ, ᱤᱧ᱾ ᱱᱩᱭ ᱦᱟᱹᱠᱩ ᱞᱮᱠᱟ ᱧᱮᱞᱚᱜ ᱠᱟᱱᱟ᱾ ᱧᱮᱞᱚᱜ ᱠᱟᱱᱟᱭ ᱛᱚ᱾ ᱪᱤᱞᱤ ᱦᱟᱹᱠᱩ ᱠᱟᱱᱟᱭ? ᱵᱟᱫᱷᱚᱲ ᱦᱟᱹᱠᱩ ᱠᱟᱱᱟᱭ᱾ ᱵᱟᱫᱷᱚᱲ᱾ ᱚ ᱦᱚᱸ᱾ ᱱᱩᱭ ᱡᱚᱢ ᱞᱮᱠᱷᱟᱱ ᱮᱠᱷᱮᱱ ᱡᱟᱝ, ᱠᱷᱟᱹᱞᱤ ᱵᱮᱠᱟᱨ᱾ ᱪᱮᱫ ᱪᱤᱠᱟ ᱞᱮ ᱜᱚᱡ ᱠᱮᱫᱟ ᱚᱱᱟ ᱦᱚᱸ ᱵᱟᱹᱧ ᱴᱷᱤᱠᱟᱹ ᱫᱟᱲᱮᱭᱟᱜ ᱠᱟᱱᱟ᱾ ᱟᱪᱪᱷᱟ, ᱴᱷᱤᱠ ᱜᱮᱭᱟ᱾ ᱟᱨ ᱦᱚᱸ ᱩᱱᱠᱩ ᱟᱲᱟᱜ ᱨᱩᱣᱟᱹᱲ ᱠᱟᱭ ᱵᱟᱠᱷᱟᱱ ᱡᱤᱣᱤᱫ ᱜᱮᱭᱟ᱾ ᱩᱱᱠᱩ ᱫᱚ ᱪᱤᱞᱤ? ᱱᱩᱭ ᱫᱷᱤᱨᱤ ᱨᱮ ᱡᱟᱯᱟᱜ ᱡᱟᱯᱟᱜ ᱛᱮ ᱪᱟᱯᱲᱟ ᱪᱟᱵᱟᱭᱮᱱᱟ᱾ ᱞᱤᱸᱰᱟᱹ, ᱞᱤᱸᱰᱟᱹ? ᱵᱟᱝ, ᱫᱷᱤᱨᱤ ᱡᱟᱯᱟᱜ ᱞᱤᱸᱰᱟᱹ᱾ ᱚ, ᱫᱷᱤᱨᱤ ᱡᱟᱯᱟᱜ᱾ ᱨᱟᱫᱟᱲᱟ ᱠᱚᱛᱮ ᱚᱰᱚᱠ ᱮᱱᱟ᱾ ᱞᱤᱸᱰᱟᱹ ᱫᱚ ᱚᱠᱚᱭ ᱠᱚᱠᱚ ᱢᱮᱛᱟ ᱠᱚᱣᱟ? ᱱᱩᱠᱩ? ᱱᱩᱭ ᱞᱤᱸᱰᱟᱹ᱾ ᱱᱩᱭ ᱫᱚ ᱞᱤᱸᱰᱟᱹ ᱵᱟᱪᱮ᱾ ᱞᱤᱸᱰᱟᱹ᱾ ᱟᱨ ᱱᱩᱠᱩ ᱫᱚ ᱟᱭᱨᱟ? ᱱᱩᱠᱩ ᱟᱭᱨᱟ᱾ ᱟᱪᱪᱷᱟ᱾ ᱟᱯᱮ ᱱᱩᱭ ᱫᱚ ᱵᱟᱝ, ᱢᱟᱨᱟᱝ ᱫᱷᱟᱨᱟ ᱯᱚᱴᱷᱟ ᱫᱚ, ᱯᱚᱴᱷᱟ ᱫᱚ ᱚᱠᱟ? ᱱᱩᱭ ᱛᱚᱨᱟ ᱟᱭᱨᱟ ᱧᱮᱞ ᱯᱮ᱾ ᱱᱟᱛᱮ ᱫᱮᱭᱟ ᱥᱮᱫ ᱦᱚᱸ ᱫᱮᱠᱷᱟᱣ ᱧᱚᱜ ᱠᱟᱱᱟ᱾ ᱱᱚᱜᱼᱚᱭ᱾ ᱦᱳᱭ, ᱦᱳᱭ᱾ ᱯᱚᱴᱷᱟ ᱠᱟᱹᱴᱤᱡ, ᱯᱚᱴᱷᱟ ᱠᱟᱹᱴᱤᱡ, ᱩᱱᱤ ᱯᱚᱴᱷᱟ᱾ ᱦᱟᱯᱮ ᱚᱠᱟᱨᱮ ᱱᱚᱛᱮ ᱨᱤᱧ ᱫᱚᱦᱚ ᱠᱟᱫᱟ᱾ ᱱᱩᱭ ᱫᱚ ᱱᱟᱦᱟᱜ ᱡᱟᱦᱟᱱᱟᱜ ᱯᱚᱴᱷᱟ ᱱᱟᱦᱟᱜ᱾ ᱯᱚᱴᱷᱟ ᱠᱟᱱᱟᱭ ᱱᱟᱦᱟᱜ᱾ ᱯᱚᱴᱷᱟ ᱦᱟᱹᱠᱩ ᱱᱟᱦᱟᱜ ᱡᱟᱦᱟᱸ ᱠᱚ ᱢᱮᱛᱟᱜ ᱠᱟᱱᱟ᱾ ᱵᱟᱯᱮ ᱧᱮᱞ ᱧᱟᱢ ᱠᱟᱜ ᱠᱷᱟᱱ ᱛᱟᱵᱚ᱾ ᱵᱟᱥ᱾ ᱟᱨ ᱱᱩᱠᱩ ᱫᱚ ᱱᱟᱦᱟᱜ ᱤᱪᱟᱹᱜ, ᱪᱤᱝᱜᱩᱲᱤ ᱢᱟᱪᱷ ᱱᱟᱦᱟᱜ ᱡᱟᱦᱟᱸ ᱱᱟᱦᱟᱜ ᱩᱲᱤᱭᱟ ᱛᱮᱠᱚ ᱢᱮᱛᱟ ᱠᱚ ᱠᱟᱱᱟ᱾ ᱦᱳᱭ᱾ ᱱᱩᱠᱩ ᱫᱚ ᱱᱟᱦᱟᱜ ᱮᱠᱷᱮᱱ ᱱᱟᱦᱟᱜ ᱱᱩᱠᱩ ᱞᱤᱸᱰᱟᱹ, ᱞᱤᱸᱰᱟᱹ᱾ ᱫᱮᱠ, ᱥᱟᱵ ᱧᱚᱜ ᱢᱮ ᱢᱩᱫᱤ, ᱵᱟᱥ᱾ ᱱᱩᱠᱩ ᱠᱚ ᱦᱩᱭᱩᱜ ᱠᱟᱱᱟ ᱞᱤᱸᱰᱟᱹ᱾ ᱦᱳᱭ, ᱞᱤᱸᱰᱟᱹ᱾ ᱯᱩᱨᱟᱹ᱾ ᱱᱩᱠᱩ ᱫᱚ ᱱᱟᱦᱟᱜ ᱯᱩᱴᱷᱤ᱾ ᱦᱚᱸ, ᱟᱨ ᱱᱩᱠᱩ ᱫᱚ ᱱᱩᱠᱩ, ᱱᱩᱭ ᱯᱩᱨᱟᱹ ᱪᱟᱯᱲᱟ ᱜᱮᱭᱟ, ᱦᱳᱭ, ᱱᱩᱭ᱾ ᱩᱱᱠᱩ ᱫᱚ ᱩᱱᱠᱩ ᱪᱤᱞᱤ ᱢᱟᱴ ᱥᱟᱠᱟᱢ ᱠᱟᱪᱚ ᱢᱟᱪᱷ ᱪᱮ ᱪᱤᱞᱤ ᱠᱚ ᱢᱮᱛᱟ ᱠᱚᱣᱟ? ᱪᱮᱫ ᱢᱟ ᱤᱭᱟᱹ? ᱤᱭᱟᱹ, ᱪᱷᱟᱹᱲᱩᱭ ᱱᱟᱹᱠᱤᱡ ᱞᱮᱠᱟ᱾ ᱪᱷᱟᱹᱲᱩᱭ ᱱᱟᱹᱠᱤᱡ ᱪᱮ ᱤᱭᱟᱹ ᱰᱟᱺᱜᱩᱣᱟᱹ ᱱᱟᱹᱠᱤᱡ᱾ ᱱᱩᱠᱩ ᱟᱨ ᱱᱩᱭ ᱧᱮᱞᱮ ᱯᱮ, ᱱᱩᱭ᱾ ᱱᱩᱭ ᱡᱤᱣᱤᱫ ᱜᱮᱭᱟ ᱱᱤᱛᱚᱜ ᱫᱷᱟᱹᱨᱤᱡ, ᱱᱩᱭ ᱫᱚ ᱪᱟᱹᱬᱠᱟᱹ᱾ ᱥᱚᱞᱮ, ᱪᱟᱹᱬᱠᱟᱹ᱾ ᱮ ᱵᱟᱝ, ᱥᱚᱞᱮ ᱦᱟᱹᱠᱩ ᱫᱚ ᱟᱨ ᱱᱩᱠᱩ ᱫᱚ? ᱱᱩᱭ ᱫᱚ ᱦᱩᱭᱩᱜ ᱠᱟᱱᱟ ᱢᱟᱫ ᱥᱟᱠᱟᱢ, ᱯᱩᱨᱟᱹ᱾ ᱚ ᱦᱚᱸ᱾ ᱟᱨ ᱱᱩᱭ, ᱱᱚᱛᱮ᱾ ᱟᱨ ᱱᱚᱛᱮ, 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 ᱱᱚᱛᱮ᱾ ᱱᱩᱭ ᱦᱩᱭᱩᱜ ᱠᱟᱱᱟ ᱨᱮᱬᱮᱫ᱾ ᱱᱚᱛᱮ, ᱱᱚᱛᱮ᱾ ᱱᱩᱠᱩ ᱫᱚ ᱩᱱᱠᱩ ᱞᱟᱹᱴᱩ ᱡᱷᱤᱱᱩᱠ, ᱡᱟᱦᱟᱸᱭ ᱯᱩᱠᱷᱨᱤ ᱟᱦᱟᱨ ᱠᱚᱨᱮ ᱠᱚ ᱧᱟᱢᱚᱜᱼᱟ᱾ ᱚ ᱦᱚᱸ᱾ ᱟᱨ ᱱᱩᱠᱩ ᱫᱚ ᱜᱤᱰᱷᱟᱹ ᱡᱷᱤᱱᱩᱠ, ᱱᱩᱠᱩ ᱫᱚ ᱵᱟᱹᱞᱤ ᱠᱚᱨᱮ ᱠᱚ ᱛᱟᱦᱮᱸ ᱠᱚᱜᱼᱟ᱾ ᱟᱪᱪᱷᱟ᱾ ᱟᱨ ᱱᱩᱠᱩ ᱠᱚᱫᱚ ᱯᱩᱨᱟᱹ ᱡᱚᱢ ᱞᱮᱠᱚ ᱠᱷᱟᱱ ᱯᱩᱨᱟᱹ ᱥᱤᱵᱤᱞ ᱜᱮᱭᱟ ᱠᱚ, ᱯᱩᱨᱟᱹ ᱵᱷᱤᱛᱚᱨ ᱫᱚ ᱡᱤᱞ ᱛᱟᱠᱚ ᱢᱮᱱᱟᱜᱼᱟ᱾ ᱦᱮᱸ, ᱦᱮᱸ, ᱦᱳᱭ ᱛᱚ᱾ ᱯᱩᱨᱟᱹ᱾ ᱟᱨ ᱱᱚᱰᱮ ᱫᱚ ᱩᱱᱤ ᱫᱚ ᱤᱭᱟᱹ, ᱵᱩᱢᱵᱩᱡ ᱦᱟᱹᱠᱩ᱾ ᱴᱷᱤᱠ ᱜᱮᱭᱟ᱾ ᱦᱚᱸ, ᱢᱟ ᱛᱚᱵᱮ ᱧᱮᱞ ᱠᱮᱫ ᱠᱚᱣᱟ ᱯᱮ ᱛᱟᱵᱚᱱ, ᱤᱱᱠᱟᱹ ᱫᱷᱟᱨᱟ ᱜᱮ ᱧᱮᱞ ᱠᱚᱯᱮ᱾ ᱱᱩᱠᱩ ᱫᱚ ᱱᱟᱦᱟᱜ ᱯᱟᱠᱟ ᱯᱟᱠᱤ 3 ᱠᱤᱞᱳ ᱠᱚ ᱦᱩᱭᱩᱜ ᱠᱟᱱᱟ ᱪᱮ? ᱤᱭᱟᱹ, ᱦᱟᱹᱠᱩ? ᱦᱳᱭ᱾ 3 ᱠᱤᱞᱳ ᱡᱷᱤᱱᱩᱠ ᱫᱚ ᱢᱟ ᱵᱟᱞᱮ ᱳᱡᱚᱱ ᱟᱠᱟᱫ ᱠᱚᱣᱟ, ᱵᱟᱞᱮ ᱞᱟᱹᱭ ᱫᱟᱲᱮᱭᱟᱜ ᱠᱟᱱᱟ᱾ ᱡᱷᱤᱱᱩᱠ ᱯᱟᱞᱮ ᱤᱱᱟᱹᱜ ᱛᱤᱱ ᱜᱟᱱ ᱜᱮ ᱩᱱᱠᱩ ᱦᱚᱸᱠᱚ ᱦᱩᱭᱩᱜᱼᱟ᱾ ᱵᱟᱝ, 4 ᱠᱤᱞᱳ ᱠᱚ ᱦᱩᱭᱩᱜᱼᱟ᱾ ᱦᱮᱸ? 4 ᱠᱤᱞᱳ᱾ 4 ᱠᱤᱞᱳ᱾ ᱠᱤᱞᱳ ᱠᱤᱞᱳ ᱡᱷᱤᱱᱩᱠ ᱠᱟᱱᱟ᱾ ᱦᱳᱭ, ᱤᱱᱟᱹ 4 ᱠᱤᱞᱳ ᱯᱟᱠᱷᱟ ᱯᱟᱠᱷᱤ ᱢᱮᱱᱟᱜ ᱠᱚᱣᱟ, ᱟᱫᱚ ᱵᱟᱞᱮ ᱳᱡᱚᱱ ᱟᱠᱟᱫ ᱠᱚᱣᱟ ᱡᱷᱤᱱᱩᱠ ᱫᱚ᱾ ᱟᱪᱪᱷᱟ, ᱤᱱᱟᱹᱜ ᱜᱮ ᱛᱚᱵᱮ᱾